ᱛᱮᱦᱮᱧ ᱫᱚ ᱦᱮᱡ ᱦᱩᱭ ᱠᱟᱱᱟ ᱚᱨᱡᱚᱱᱱᱚᱜᱚᱨ ᱛᱮ ᱰᱤᱡᱽᱱᱤ ᱢᱮᱞᱟ ᱧᱮᱞ᱾ ᱟᱨ ᱱᱚᱜᱼᱚᱭ ᱯᱮ ᱧᱮᱞᱮᱫ ᱠᱟᱱ, ᱛᱚ ᱪᱚᱞᱚ ᱜᱚᱴᱟ ᱢᱮᱞᱟ ᱵᱚᱱ ᱜᱷᱩᱢᱟᱹᱣ ᱞᱮᱱ ᱜᱮ ᱟᱨ ᱵᱚᱱ ᱧᱮᱞ ᱠᱮᱫ ᱪᱮᱫ ᱠᱚᱠᱚ ᱟᱹᱜᱩ ᱠᱟᱫᱟ ᱥᱟᱢᱟᱱ, ᱡᱚᱛᱚ ᱵᱚᱱ ᱧᱮᱞᱮᱫ ᱠᱟᱱᱟ᱾ ᱡᱚᱦᱟᱨ ᱜᱮ ᱥᱟᱱᱟᱢ ᱠᱚ, ᱪᱮᱫ ᱞᱮᱠᱟ ᱦᱮᱱᱟᱜ ᱯᱮᱭᱟ? ᱟᱥᱟᱧ ᱢᱚᱡᱽ ᱜᱮ ᱦᱮᱱᱟᱜ ᱯᱮᱭᱟ, ᱤᱧ ᱦᱚᱸ ᱢᱚᱡᱽ ᱜᱮ ᱢᱤᱱᱟᱹᱧᱟ᱾ ᱟᱨ ᱛᱮᱦᱮᱧᱟᱜ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱢᱮᱱᱟᱜᱼᱟ᱾ ᱛᱚ ᱜᱟᱛᱮ ᱠᱚ, ᱛᱮᱦᱮᱧ ᱫᱚᱧ ᱦᱮᱡ ᱠᱟᱱᱟ ᱚᱨᱡᱚᱱᱱᱚᱜᱚᱨ ᱢᱮᱞᱟ ᱧᱮᱞ, ᱟᱨ ᱡᱟᱦᱟᱸ ᱫᱚ ᱰᱤᱡᱽᱱᱤᱞᱮᱱᱰ ᱢᱮᱞᱟ ᱞᱟᱜᱟᱣ ᱠᱟᱱᱟ ᱚᱨᱡᱚᱱᱱᱚᱜᱚᱨ ᱨᱮ᱾ ᱛᱚ ᱱᱚᱣᱟ ᱫᱚ ᱨᱟᱡᱟ ᱫᱤᱱ ᱟᱹᱭᱩᱵ ᱟᱹᱭᱩᱵ ᱢᱮᱞᱟ ᱞᱟᱜᱟᱜ ᱠᱟᱱᱟ᱾ ᱛᱚ ᱵᱟᱨ ᱯᱮ ᱫᱤᱱ ᱦᱩᱭ ᱠᱟᱱᱟ, ᱛᱚ ᱱᱤᱛᱚᱜ ᱤᱧ ᱪᱟᱞᱟᱜ ᱠᱟᱱᱟ ᱰᱤᱡᱽᱱᱤᱞᱮᱱᱰ ᱢᱮᱞᱟ ᱧᱮᱞ᱾ ᱪᱚᱞᱚ ᱵᱚᱱ ᱪᱟᱞᱟᱣ ᱞᱮᱱ ᱜᱮ ᱟᱨ ᱵᱚᱱ ᱧᱮᱞ ᱠᱟᱜ ᱞᱮᱜᱮ᱾ ᱤᱧᱟᱹᱜ ᱠᱟᱹᱴᱤᱡ ᱢᱟᱪᱷᱟ ᱢᱤᱱᱤ ᱵᱞᱚᱜ ᱨᱮ ᱡᱚᱛᱚ ᱥᱮᱫ ᱨᱮ, ᱟᱨ ᱱᱚᱜᱼᱚᱭ ᱯᱮ ᱧᱮᱞᱮᱫ ᱠᱟᱱᱟ, ᱱᱚᱛᱮ ᱫᱮᱵᱤ ᱢᱚᱱᱫᱤᱨ ᱠᱟᱱᱟ, ᱟᱨ ᱱᱚᱛᱮ ᱫᱚ ᱚᱨᱡᱚᱱᱱᱚᱜᱚᱨ᱾ ᱛᱚ ᱱᱚᱜᱼᱚ ᱯᱮ ᱧᱮᱞ ᱫᱟᱲᱮᱭᱟᱜ ᱠᱟᱱ ᱜᱮᱭᱟ, ᱚᱸᱰᱮ ᱞᱟᱜᱟᱣ ᱠᱟᱱᱟ ᱢᱮᱞᱟ᱾ ᱱᱚᱸᱰᱮ ᱱᱤᱛᱚᱜ ᱟᱹᱭᱩᱵ ᱵᱮᱲᱟ ᱠᱷᱚᱱ ᱞᱟᱜᱟᱜ ᱠᱟᱱᱟ ᱱᱚᱣᱟ ᱢᱮᱞᱟ ᱫᱚ, ᱟᱹᱭᱩᱵ ᱵᱮᱲᱟ, ᱟᱹᱭᱩᱵ ᱵᱮᱲᱟ ᱜᱮ᱾ ᱛᱚ ᱪᱚᱞᱚ ᱵᱤᱱᱟᱹ ᱵᱤᱞᱚᱢ ᱛᱮ ᱚᱱᱟ ᱢᱮᱞᱟ ᱵᱚᱱ ᱧᱮᱞ ᱟᱹᱜᱩᱭᱮᱫ ᱠᱟᱱᱟ ᱟᱨ ᱵᱚᱱ ᱜᱷᱩᱢᱟᱹᱣ ᱦᱤᱡᱩᱜ ᱠᱟᱱᱟ, ᱪᱮᱫ ᱞᱮᱠᱟ ᱚᱱᱟ ᱢᱮᱞᱟ ᱞᱟᱜᱟᱣ ᱠᱟᱱᱟ ᱚᱨᱡᱚᱱᱱᱚᱜᱚᱨ ᱨᱮᱭᱟᱜ᱾ ᱟᱨ ᱚᱸᱰᱮ ᱪᱟᱞᱟᱣ ᱠᱟᱛᱮ ᱵᱚᱱ ᱧᱮᱞᱟ ᱪᱮᱫ ᱠᱚ ᱥᱟᱢᱟᱱ ᱠᱚ ᱟᱹᱜᱩ ᱠᱟᱫᱟ, ᱪᱮᱫ ᱠᱚ ᱦᱮᱱᱰᱮᱞ ᱠᱚ ᱟᱹᱜᱩ ᱠᱟᱫᱟ, ᱡᱚᱛᱚ ᱧᱮᱞ ᱦᱚᱪᱚ ᱵᱚᱱᱟ᱾ ᱟᱨ ᱪᱚᱞᱚ ᱚᱱᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱢᱮᱞᱟ ᱵᱚᱱ ᱜᱷᱩᱢᱟᱹᱜ ᱠᱟᱱᱟ᱾ ᱚᱸᱰᱮ ᱯᱮ ᱧᱮᱞᱮᱫ ᱠᱟᱱ ᱜᱮᱭᱟ᱾ ᱛᱚ ᱜᱟᱛᱮ ᱠᱚ, ᱟᱭᱢᱟ ᱫᱤᱱ ᱠᱷᱚᱱ ᱜᱮ ᱢᱮᱞᱟ ᱞᱟᱜᱟᱣ ᱠᱟᱱᱟ, ᱛᱚ ᱦᱤᱡᱩᱜ ᱦᱤᱡᱩᱜ ᱛᱮ ᱵᱟᱝ ᱦᱮᱡ ᱦᱩᱭ ᱠᱟᱱᱟ, ᱥᱮ ᱴᱟᱭᱤᱢ ᱵᱟᱝ ᱧᱟᱢᱚᱜ ᱠᱟᱱᱟ᱾ ᱛᱚ ᱯᱷᱟᱭᱱᱟᱞᱤ ᱛᱮᱦᱮᱧ ᱫᱚ ᱦᱮᱡ ᱦᱩᱭ ᱠᱟᱱᱟ ᱚᱨᱡᱚᱱᱱᱚᱜᱚᱨ ᱢᱮᱞᱟ ᱧᱮᱞ᱾ ᱛᱚ ᱧᱮᱞ ᱦᱚᱪᱚᱭᱮᱫ ᱵᱚᱱᱟᱹᱧ ᱱᱚᱰᱮᱱᱟᱜ ᱢᱮᱞᱟ ᱪᱮᱫ ᱞᱮᱠᱟ ᱞᱟᱜᱟᱣ ᱠᱟᱱᱟ ᱢᱮᱱᱛᱮ, ᱟᱨ ᱦᱮᱱᱰᱮᱞ ᱠᱚ ᱪᱮᱫ ᱠᱚᱠᱚ ᱟᱹᱜᱩ ᱠᱟᱫᱟ, ᱡᱚᱛᱚ ᱵᱚᱱ ᱧᱮᱞᱮᱫ ᱠᱟᱱᱟ᱾ ᱟᱨ ᱥᱟᱡᱟᱣ ᱢᱟ ᱟᱹᱰᱤ ᱢᱚᱡᱽ ᱠᱚ ᱥᱟᱡᱟᱣ ᱠᱟᱫᱟ, ᱜᱮᱴ ᱱᱚᱰᱮ ᱠᱷᱚᱡ ᱱᱟᱥᱮ ᱱᱟᱥᱮ ᱧᱮᱞᱚᱜ ᱠᱟᱱᱟ᱾ ᱛᱚ ᱜᱮᱴ ᱯᱮ ᱧᱮᱞ ᱫᱟᱲᱮᱭᱟᱜ ᱠᱟᱱᱟ, ᱟᱹᱰᱤ ᱢᱚᱡᱽ ᱜᱮ ᱜᱮᱴ ᱫᱚ ᱧᱮᱞᱚᱜ ᱠᱟᱱᱟ᱾ ᱛᱚ ᱪᱟᱞᱟᱣ ᱠᱟᱛᱮ ᱯᱟᱥᱮᱡ ᱟᱨᱦᱚᱸ ᱟᱹᱰᱤ ᱢᱚᱡᱽ ᱧᱮᱞᱚᱜᱼᱟ, ᱪᱮᱫᱟᱜ ᱥᱮ ᱱᱚᱰᱮᱱᱟᱜ ᱢᱮᱞᱟ ᱟᱹᱰᱤ ᱢᱚᱡᱽ ᱜᱮ ᱦᱩᱭᱩᱜ ᱠᱟᱱᱟ᱾ ᱱᱚᱣᱟ 6 ᱢᱟᱹᱦᱱᱟᱹ, 6 ᱢᱟᱹᱦᱱᱟᱹ ᱨᱮ ᱢᱤᱫ ᱫᱷᱟᱣ ᱢᱮᱞᱟ ᱠᱚ ᱦᱩᱭ ᱦᱚᱪᱚᱭᱮᱫ ᱠᱟᱱᱟ ᱱᱚᱰᱮ᱾ ᱟᱨ ᱱᱚᱣᱟ ᱢᱮᱞᱟ ᱯᱮᱦᱞᱮ ᱵᱟᱨᱤᱧ ᱦᱮᱡ ᱵᱟᱲᱟ ᱟᱠᱟᱱᱟ, ᱞᱟᱦᱟᱛᱮ ᱦᱩᱭ ᱵᱟᱲᱟ ᱟᱠᱟᱱᱟ ᱩᱱ ᱡᱚᱠᱷᱮᱡ᱾ ᱛᱚ ᱟᱨᱦᱚᱸ ᱱᱤᱭᱟᱹ ᱫᱷᱟᱣ 2026 ᱨᱮ ᱦᱮᱡ ᱦᱩᱭ ᱠᱟᱱᱟ᱾ ᱛᱚ ᱪᱚᱞᱚ ᱢᱮᱞᱟ ᱵᱚᱱ ᱜᱷᱩᱢᱟᱹᱣ ᱞᱮᱱ ᱜᱮ ᱟᱨ ᱵᱚᱱ ᱧᱮᱞ ᱠᱟᱜ ᱞᱮᱜᱮ᱾ ᱡᱚᱛᱚ ᱠᱷᱚᱱ ᱯᱷᱟᱥᱴ ᱨᱮ ᱱᱚᱜᱼᱚ ᱱᱚᱝᱠᱟ ᱢᱮᱱᱟᱜᱼᱟ ᱜᱮᱴ, ᱛᱤᱱᱟᱹᱜ ᱢᱚᱡᱽ ᱠᱚ ᱥᱟᱡᱟᱣ ᱠᱟᱫᱟ, ᱟᱹᱰᱤ ᱢᱚᱡᱽ ᱜᱮ ᱧᱮᱞᱚᱜ ᱠᱟᱱᱟ᱾ ᱚᱱᱟ ᱜᱮᱴ ᱟᱨ ᱯᱳᱥᱴᱟᱨ ᱠᱚ ᱞᱟᱜᱟᱣ ᱫᱟ ᱡᱚᱞᱯᱟᱹᱨᱤ ᱵᱟᱞᱟ ᱥᱟᱭᱤᱰ ᱨᱮ, ᱱᱚᱣᱟ ᱦᱚᱸ ᱟᱹᱰᱤ ᱠᱷᱩᱵᱥᱩᱨᱚᱛ ᱢᱚᱡᱽ ᱜᱮ ᱧᱮᱞᱚᱜ ᱠᱟᱱᱟ᱾ ᱟᱨ ᱪᱚᱞᱚ ᱵᱷᱤᱛᱨᱤ ᱥᱮᱫ ᱵᱚᱱ ᱜᱷᱩᱢᱟᱹᱜ ᱠᱟᱱᱟ ᱟᱨ ᱵᱚᱱ ᱧᱮᱞᱮᱫ ᱠᱟᱱᱟ᱾ ᱛᱚ ᱱᱚᱜᱼᱚ ᱱᱚᱝᱠᱟ ᱜᱮᱴ ᱢᱮᱱᱟᱜᱼᱟ ᱮᱦᱚᱵ ᱨᱮ, ᱟᱹᱰᱤ ᱢᱚᱡᱽ ᱜᱮᱴ ᱢᱮᱱᱟᱜᱼᱟ᱾ ᱫᱮᱞᱟ ᱵᱚᱱ ᱵᱚᱞᱚᱜ ᱠᱟᱱᱟ᱾ ᱜᱮᱴ ᱵᱚᱞᱚ ᱠᱟᱛᱮ ᱱᱚᱜᱼᱚ ᱱᱚᱝᱠᱟ ᱧᱮᱞᱚᱜ ᱠᱟᱱᱟ, ᱵᱷᱤᱛᱨᱤ ᱵᱚᱞᱚ ᱠᱟᱛᱮ ᱫᱚ ᱚᱱᱠᱟ ᱵᱟᱱᱟᱨ ᱥᱟᱭᱤᱰ ᱫᱚᱠᱟᱱ ᱢᱮᱱᱟᱜᱼᱟ᱾ ᱟᱨ ᱱᱚᱛᱮ ᱦᱚᱸ ᱫᱚᱠᱟᱱ ᱢᱮᱱᱟᱜᱼᱟ᱾ ᱟᱨ ᱱᱚᱜᱼᱚ ᱱᱚᱛᱮ ᱫᱚ ᱵᱤᱡᱽᱞᱤ ᱦᱮᱱᱰᱮᱞ ᱠᱚ ᱢᱮᱱᱟᱜᱼᱟ᱾ ᱛᱚ ᱱᱚᱰᱮ ᱯᱮ ᱧᱮᱞ ᱠᱟᱹᱴᱤᱡ ᱜᱤᱫᱽᱨᱟᱹ ᱫᱮᱡᱚᱜ ᱞᱟᱹᱜᱤᱫ ᱦᱮᱱᱰᱮᱞ ᱠᱟᱹᱴᱤᱡ ᱠᱟᱹᱴᱤᱡ, ᱟᱨ ᱱᱚᱰᱮ ᱫᱚ ᱵᱤᱡᱽᱞᱤ ᱦᱮᱱᱰᱮᱞ ᱞᱟᱹᱴᱩᱣᱟᱜ, ᱟᱨ ᱚᱸᱰᱮ ᱫᱚ ᱵᱨᱮᱠ ᱠᱞᱟᱪ, ᱱᱚᱰᱮ ᱵᱤᱡᱽᱞᱤ ᱦᱮᱱᱰᱮᱞ ᱞᱟᱹᱴᱩᱣᱟᱜ ᱠᱟᱱᱟ᱾ ᱟᱨ ᱱᱚᱰᱮ ᱫᱚ ᱵᱨᱮᱠ ᱰᱟᱱᱥ ᱢᱮᱱᱟᱜᱼᱟ, ᱚᱸᱰᱮ ᱨᱮᱞ ᱜᱟᱹᱰᱤ ᱢᱮᱱᱟᱜᱼᱟ᱾ ᱟᱨ ᱱᱚᱛᱮ ᱠᱟᱹᱴᱤᱡ ᱜᱤᱫᱽᱨᱟᱹᱣᱟᱜ ᱢᱚᱴᱚᱨ ᱥᱟᱭᱠᱮᱞ ᱠᱚ ᱢᱮᱱᱟᱜᱼᱟ ᱫᱮᱡᱚᱜ ᱞᱟᱹᱜᱤᱫ᱾ ᱟᱨ ᱱᱚᱰᱮ ᱨᱮᱞ ᱜᱟᱹᱰᱤ ᱨᱮᱭᱟᱜ ᱟᱹᱰᱤ ᱡᱤᱞᱤᱧ ᱯᱮ ᱧᱮᱞᱮᱫ ᱠᱟᱱ ᱜᱮᱭᱟ᱾ ᱟᱨ ᱱᱚᱰᱮ ᱫᱚ ᱢᱮᱱᱟᱜᱼᱟ ᱡᱚᱞ ᱯᱟᱹᱨᱤ ᱨᱮᱭᱟᱜ᱾ ᱟᱨ ᱱᱚᱰᱮ ᱫᱚ ᱴᱮᱰᱤ ᱵᱤᱭᱟᱨ ᱜᱤᱫᱽᱨᱟᱹ ᱠᱚ ᱫᱚᱱ ᱵᱟᱲᱟᱭᱟ ᱚᱸᱰᱮ ᱠᱟᱱᱟ᱾ ᱟᱨ ᱱᱚᱰᱮ ᱫᱚ ᱠᱤᱪᱨᱤᱡ ᱠᱚ ᱵᱟ ᱵᱟᱨᱛᱚᱱ ᱠᱚ ᱦᱟᱛᱟᱣ ᱞᱟᱹᱜᱤᱫ᱾ ᱨᱮᱞ ᱜᱟᱹᱰᱤ ᱯᱮ ᱧᱮᱞ ᱫᱟᱲᱮᱭᱟᱜ ᱠᱟᱱᱟ ᱛᱤᱱᱟᱹᱜ ᱢᱚᱡᱽ ᱪᱟᱞᱟᱜ ᱠᱟᱱᱟ᱾ ᱟᱨ ᱚᱸᱰᱮ ᱠᱷᱚᱡ ᱟᱹᱰᱤ ᱢᱚᱡᱽ ᱱᱟᱡᱟᱨᱟ ᱧᱮᱞ ᱮᱱᱟ᱾ ᱛᱚ ᱞᱟᱹᱣᱠᱟᱹ ᱦᱚᱸ ᱢᱮᱱᱟᱜᱼᱟ ᱱᱚᱰᱮ᱾ ᱟᱨ ᱵᱤᱡᱽᱞᱤ ᱦᱮᱱᱰᱮᱞ ᱨᱮᱭᱟᱜ ᱱᱟᱡᱟᱨᱟ ᱠᱚ ᱟᱹᱰᱤ ᱢᱚᱡᱽ ᱧᱮᱞᱚᱜ ᱠᱟᱱᱟ ᱱᱚᱛᱮ ᱠᱷᱚᱡ ᱯᱚᱥᱪᱤᱢ ᱱᱟᱠᱷᱟ ᱨᱮᱭᱟᱜ᱾ ᱟᱨ ᱱᱚᱸᱰᱮ ᱫᱚ ᱵᱨᱮᱠ ᱰᱟᱱᱥ ᱫᱚᱠᱚ ᱵᱚᱱᱫ ᱦᱟᱛᱟᱲ ᱠᱟᱫᱟ, ᱪᱮᱫᱟᱜ ᱥᱮ ᱟᱞᱮ ᱫᱚ ᱞᱟᱦᱟ ᱧᱚᱜ ᱨᱮᱜᱮ ᱞᱮ ᱦᱮᱡ ᱟᱠᱟᱱᱟ, ᱚᱱᱟ ᱤᱭᱟᱹᱛᱮ ᱵᱟᱠᱚ ᱪᱟᱹᱞᱩ ᱟᱠᱟᱫᱟ᱾ ᱛᱚ ᱜᱟᱛᱮ ᱠᱚ, ᱱᱚᱣᱟ ᱠᱟᱹᱴᱤᱡ ᱢᱟᱪᱷᱟ ᱢᱤᱱᱤ ᱵᱞᱚᱜ ᱟᱯᱮ ᱠᱚ ᱛᱟᱞᱟᱨᱤᱧ ᱟᱹᱜᱩ ᱠᱟᱫᱟ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱪᱮᱱᱮᱞ ᱨᱮᱯᱮ ᱱᱟᱣᱟ ᱠᱷᱟᱡ ᱥᱟᱵᱥᱠᱨᱟᱭᱤᱵ ᱛᱟᱵᱚᱱ ᱯᱮ᱾ ᱟᱨᱦᱚᱸ ᱧᱟᱯᱟᱢ ᱠᱟᱱᱟ ᱵᱚᱱ ᱫᱚᱥᱟᱨ ᱵᱷᱤᱰᱤᱭᱳ ᱨᱮ᱾ ᱡᱚᱛᱚ ᱠᱚ ᱤᱧ ᱥᱮᱫ ᱠᱷᱚᱡ ᱥᱟᱹᱜᱩᱱ ᱡᱚᱦᱟᱨ᱾